ᱡᱟᱦᱟᱸ ᱵᱚᱱ ᱧᱮᱞᱟ, ᱞᱩᱢᱟᱹᱝ ᱢᱤᱠᱥ ᱠᱟᱪᱟ ᱡᱟᱦᱟᱸ ᱵᱚᱱ ᱢᱮᱛᱟᱜᱟᱜ ᱠᱟᱱᱟ᱾ ᱟᱪᱪᱷᱟ᱾ ᱦᱚᱨᱚᱜᱮᱫ ᱞᱩᱢᱟᱹᱝ ᱢᱤᱠᱥ, ᱱᱚᱣᱟ ᱠᱚᱫᱚ 300 ᱴᱟᱠᱟ᱾ ᱱᱚᱣᱟ ᱫᱚ 300 ᱴᱟᱠᱟ᱾ ᱱᱚᱛᱮ ᱨᱮ ᱥᱚᱲᱮ ᱠᱚ ᱧᱟᱢ ᱟᱠᱟᱫ ᱵᱟᱠᱚ ᱧᱟᱢ ᱟᱠᱟᱫ, ᱠᱩᱞᱤ ᱠᱚᱣᱟ ᱵᱚ ᱢᱤᱫᱴᱟᱝ ᱜᱟᱱ, ᱥᱚᱲᱮ ᱠᱚ ᱧᱟᱢ ᱠᱮᱜᱼᱟ ᱥᱮ ᱵᱟᱝ? ᱫᱟᱫᱟ, ᱥᱚᱲᱮ ᱵᱤᱱ ᱧᱟᱢ ᱟᱠᱟᱫ ᱥᱮ ᱵᱟᱝ? ᱚᱱᱟ ᱠᱚᱨᱮ ᱠᱚ ᱡᱚᱢᱮᱫᱼᱟ ᱠᱚ, ᱧᱮᱞ ᱠᱚᱯᱮ, ᱱᱩᱠᱩ ᱜᱤᱫᱽᱨᱟᱹ ᱠᱚ ᱫᱩᱲᱩᱵ ᱠᱚ ᱦᱮᱡ ᱠᱟᱛᱮ ᱱᱩᱠᱩ ᱠᱚ ᱮᱱᱡᱚᱭᱮᱫ ᱛᱟᱵᱚᱱᱟ ᱠᱚ ᱠᱩᱞᱦᱤ ᱠᱚᱨᱮ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱩᱭ ᱱᱤᱛᱚᱜ ᱱᱟᱦᱟᱜ ᱱᱩᱠᱤᱱ ᱠᱤᱱ ᱥᱮᱴᱮᱨ ᱟᱠᱟᱱᱟ ᱠᱤᱱ, ᱱᱩᱠᱤᱱ ᱠᱤᱱ ᱮᱱᱮᱡ ᱦᱚᱪᱚ ᱞᱮᱭᱟ ᱠᱤᱱ ᱥᱮ ᱠᱤᱱ ᱮᱱᱮᱡ ᱞᱮᱭᱟ? ᱩᱱᱤ ᱵᱚᱛᱚᱨ ᱛᱮ ᱡᱚᱢᱮᱜᱼᱟ᱾ ᱚᱱᱛᱮ ᱨᱮᱫᱚ ᱡᱚᱢᱟᱜ ᱵᱟᱭ ᱧᱟᱢᱚᱜ ᱠᱟᱱᱟ, ᱱᱚᱛᱮ ᱨᱮ ᱡᱚᱢᱟᱜ ᱧᱟᱢᱚᱜ ᱠᱟᱱᱟ, ᱱᱚᱛᱮ ᱨᱮ ᱱᱩᱠᱩ ᱠᱚ ᱡᱚᱢᱮᱜᱼᱟ᱾ A few moments later. ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱱᱚᱜᱼᱚᱭ ᱥᱮᱴᱮᱨ ᱦᱩᱭ ᱠᱟᱱᱟ ᱫᱮᱣᱯᱩᱨ ᱨᱮ᱾ ᱟᱨ ᱱᱚᱰᱮ ᱱᱚᱣᱟ ᱵᱟᱠᱚ ᱟᱲᱟᱜᱮᱫ ᱞᱮᱭᱟ ᱜᱮᱴ ᱨᱮᱢᱟ᱾ ᱟᱨ ᱱᱩᱠᱩᱣᱟᱜ ᱱᱤᱥᱯᱚᱛ ᱞᱮ ᱵᱩᱡᱷᱟᱹᱣ ᱠᱮᱫᱟ ᱡᱮ 2ᱴᱟ ᱨᱮᱠᱚ ᱟᱲᱟᱜᱮᱫ ᱠᱚᱣᱟ ᱟᱨ 2ᱴᱟ ᱯᱚᱨ ᱫᱚ ᱵᱟᱠᱚ ᱟᱲᱟᱜᱮᱫ ᱠᱚᱣᱟ᱾ ᱟᱨ ᱟᱯᱮ ᱯᱮ ᱞᱟᱹᱭ ᱯᱮ, ᱱᱚᱣᱟ ᱫᱮᱣᱯᱩᱨ ᱨᱮ ᱦᱮᱡ ᱠᱟᱛᱮ ᱟᱞᱮ ᱫᱩᱠ ᱞᱮ ᱵᱩᱡᱷᱟᱹᱣ ᱠᱮᱜᱼᱟ᱾ 2ᱴᱟ ᱯᱚᱨᱮ ᱠᱚ ᱟᱲᱟᱜᱮᱫ ᱠᱚᱣᱟ, ᱧᱮᱞ ᱫᱟᱲᱮᱭᱟᱜ ᱠᱟᱱᱟ ᱯᱮ ᱯᱞᱮᱥ ᱠᱚ ᱦᱟᱸᱜ᱾ ᱟᱨ ᱟᱯᱮ ᱠᱚ ᱱᱚᱰᱮ ᱧᱮᱞ ᱛᱟᱵᱚᱱ ᱯᱮ, ᱱᱚᱜᱼᱚ ᱱᱚᱝᱠᱟ ᱚᱥᱩᱵᱤᱫᱷᱟ ᱦᱩᱭ ᱠᱟᱱᱟ, ᱱᱩᱠᱤᱱ ᱠᱤᱱ ᱵᱟᱹᱠᱤᱱ ᱟᱲᱟᱜᱮᱫ ᱠᱚᱣᱟ᱾ ᱱᱚᱰᱮ ᱢᱟᱰᱟᱢ ᱦᱚᱸ ᱢᱮᱱ ᱠᱮᱜᱼᱟ ᱡᱮ ᱵᱟᱠᱚ ᱟᱲᱟᱜᱮᱫ ᱠᱚᱣᱟ, ᱟᱨ ᱦᱮᱡ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱟᱨ ᱱᱚᱜᱼᱚ ᱱᱚᱛᱮ ᱨᱮᱯᱮ ᱧᱮᱞᱮᱫ ᱠᱚᱣᱟ, ᱱᱩᱠᱩ ᱠᱚ, ᱱᱩᱜᱼᱩ ᱱᱩᱠᱩ ᱦᱟᱸᱜ ᱠᱚ ᱱᱚᱛᱮ ᱨᱮᱫᱚ ᱠᱚ ᱛᱤᱸᱜᱩ ᱠᱟᱱᱟ, ᱚᱱᱛᱮ ᱨᱮᱠᱚ ᱵᱟᱠᱚ ᱟᱲᱟᱜᱮᱫ ᱞᱮᱭᱟ ᱱᱚᱛᱮ ᱫᱚ᱾ ᱟᱨ ᱟᱞᱮ ᱢᱟᱞᱮ ᱦᱮᱡ ᱞᱮᱱᱟ, ᱟᱫᱚ ᱦᱮᱡ ᱠᱟᱛᱮ ᱦᱚᱸ ᱫᱩᱠ ᱵᱩᱡᱷᱟᱹᱜ ᱠᱟᱱᱟ, ᱫᱮᱠᱷᱤ ᱠᱤ ᱵᱟᱠᱚ ᱟᱲᱟᱜᱮᱫ ᱞᱮᱭᱟ᱾ ᱟᱨ ᱱᱩᱠᱤᱱ ᱥᱟᱨ ᱠᱚᱯᱮ ᱧᱮᱞᱮᱫ ᱠᱟᱱᱟ, ᱱᱩᱠᱤᱱ ᱜᱮ ᱦᱟᱸᱜ ᱵᱟᱹᱠᱤᱱ ᱟᱲᱟᱜᱮᱫ ᱠᱚᱣᱟ, ᱧᱮᱞ ᱯᱮ᱾ ᱫᱮᱠᱷᱤᱭᱟ᱾ ᱱᱮᱠᱥᱴ ᱟᱯᱮ ᱤᱭᱟᱹᱭ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ ᱪᱮᱫ ᱦᱩᱭᱩᱜᱼᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱧᱮᱞ ᱫᱟᱲᱮᱭᱟᱜ ᱠᱟᱱᱟ ᱯᱮ ᱱᱤᱛᱚᱜ ᱱᱟᱦᱟᱜ ᱱᱚᱜᱼᱚᱭ ᱫᱮᱣᱯᱩᱨ ᱞᱤᱧ ᱥᱮᱴᱮᱨ ᱟᱠᱟᱱᱟ᱾ ᱟᱨ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱩᱠᱩ ᱠᱚ ᱱᱚᱰᱮ ᱫᱚᱠᱟᱱ ᱠᱚᱠᱚ ᱟᱹᱜᱩ ᱵᱟᱲᱟ ᱟᱠᱟᱫᱼᱟ ᱠᱚ, ᱛᱤᱱᱟᱹᱜ ᱜᱟᱱ ᱪᱮᱫ ᱠᱚᱠᱚ ᱟᱹᱜᱩ ᱟᱠᱟᱫ ᱠᱚ ᱚᱸᱰᱮ ᱠᱚᱧ ᱫᱮᱠᱷᱟᱣ ᱟᱯᱮ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ ᱱᱚᱜᱼᱚᱭ ᱡᱩᱢᱤᱫ ᱵᱟᱜᱟᱱ ᱱᱟᱦᱟᱜ, ᱵᱟᱜᱟᱱ ᱚᱞ ᱟᱠᱟᱱ ᱫᱚ᱾ ᱟᱨ ᱱᱚᱰᱮ ᱱᱩᱠᱩ ᱠᱚ ᱠᱩᱞᱤ ᱡᱚᱜ ᱠᱚᱣᱟ ᱡᱮ ᱚᱠᱟ ᱠᱷᱚᱱ ᱠᱚ ᱦᱮᱡ ᱟᱠᱟᱱᱟ ᱠᱚ, ᱚᱠᱟ ᱠᱷᱚᱱ ᱱᱟᱦᱟᱜ ᱠᱚ ᱟᱹᱜᱩ ᱟᱠᱟᱫ ᱠᱚ ᱚᱱᱟ ᱠᱚ, ᱟᱨ ᱱᱩᱠᱩ ᱠᱚ ᱛᱤᱱᱟᱹᱜ ᱜᱟᱱ ᱠᱚ ᱠᱤᱨᱤᱧᱮᱫᱼᱟ ᱠᱚ, ᱧᱮᱞ ᱫᱟᱲᱮᱭᱟᱜ ᱠᱟᱱᱟ ᱦᱟᱞᱟ ᱜᱮ᱾ ᱟᱨ ᱱᱚᱜᱼᱚ ᱱᱟ ᱠᱚᱨᱮ ᱠᱮᱞᱮᱱᱰᱟᱨ ᱠᱚᱯᱮ ᱧᱮᱞᱮᱫᱼᱟ᱾ ᱟᱨ ᱱᱩᱠᱩ ᱠᱟᱹᱴᱤᱡ ᱱᱟᱦᱟᱜ ᱵᱚ ᱩᱯᱨᱩᱢ ᱠᱚ ᱠᱩᱞᱤ ᱡᱚᱜ ᱠᱚᱣᱟ, ᱟᱨ ᱚᱠᱟ ᱠᱷᱚᱱ ᱠᱚ ᱟᱹᱜᱩ ᱟᱠᱟᱫ ᱠᱚ ᱚᱱᱟ ᱠᱚ ᱠᱩᱞᱤ ᱡᱚᱜ ᱠᱚᱣᱟ᱾ ᱱᱚᱜᱼᱚᱭ ᱯᱷᱟᱭᱱᱟᱞ ᱱᱤᱛᱚᱜ ᱱᱟᱦᱟᱜ ᱠᱤᱱ ᱱᱩᱠᱤᱱ ᱫᱚᱠᱟᱱ ᱱᱟᱦᱟᱜ ᱠᱤᱱ ᱟᱹᱜᱩ ᱟᱠᱟᱫ ᱫᱚ, ᱱᱩᱠᱤᱱᱟᱜ ᱩᱯᱨᱩᱢ ᱠᱟᱹᱴᱤᱡ ᱵᱚ ᱠᱩᱞᱤ ᱠᱤᱱᱟ, ᱟᱨ ᱚᱠᱟ ᱠᱷᱚᱱ ᱠᱤᱱ ᱦᱮᱡ ᱟᱠᱟᱱᱟ ᱱᱟᱦᱟᱜ ᱚᱱᱟ ᱠᱚ ᱠᱟᱹᱴᱤᱡ ᱵᱚ ᱠᱩᱞᱤ ᱠᱤᱱᱟ, ᱟᱨ ᱪᱮᱫ ᱞᱮᱠᱟ ᱱᱟᱦᱟᱜ ᱠᱤᱱ ᱨᱮᱴᱟᱜ ᱠᱟᱱᱟ ᱚᱱᱟ ᱠᱚᱵᱚ ᱟᱸᱡᱚᱢᱟ᱾ ᱢᱟ ᱟᱫᱚ ᱫᱟᱹᱭ, ᱢᱟᱥᱮ ᱞᱟᱹᱭ ᱡᱚᱜᱽ ᱵᱤᱱ, ᱚᱠᱟ ᱠᱷᱚᱱ ᱵᱤᱱ ᱦᱮᱡ ᱟᱠᱟᱱᱟ? ᱩᱯᱨᱩᱢ ᱠᱟᱹᱴᱤᱡ ᱞᱟᱹᱭ ᱵᱤᱱ᱾ ᱟᱹᱞᱤᱧ ᱫᱚ ᱱᱚᱰᱮ ᱡᱩᱢᱤᱫ ᱵᱟᱜᱟᱱ ᱩᱫᱽᱲᱟ ᱠᱷᱚᱱᱟᱜ᱾ ᱟᱪᱪᱷᱟ, ᱟᱪᱪᱷᱟ᱾ ᱵᱤᱫᱩ ᱵᱟᱜᱟᱱ ᱥᱩᱨ ᱨᱮ ᱟᱵᱚ ᱡᱟᱦᱟᱸ ᱢᱮᱱᱟᱜᱼᱟ᱾ ᱟᱪᱪᱷᱟ, ᱟᱨ ᱚᱠᱟ ᱠᱚᱨᱮ ᱟᱹᱵᱤᱱ ᱵᱤᱱ ᱫᱚᱠᱟᱱ? ᱩᱫᱽᱲᱟ ᱨᱮ? ᱦᱳᱭ, ᱩᱫᱽᱲᱟ ᱨᱮ ᱟᱞᱮ ᱱᱚᱰᱮ ᱵᱷᱟᱥᱟ ᱫᱤᱵᱚᱥ ᱦᱩᱭ ᱞᱮᱱᱟ ᱵᱤᱫᱩ ᱵᱟᱜᱟᱱ ᱨᱮ᱾ ᱟᱪᱪᱷᱟ, ᱟᱪᱪᱷᱟ᱾ ᱛᱟᱯᱚᱨᱮ ᱞᱩᱜᱩ ᱵᱩᱨᱩ ᱦᱩᱭᱮᱱᱟ, ᱯᱟᱛᱟᱵᱤᱸᱫᱷᱟᱹ ᱦᱩᱭᱮᱱᱟ᱾ ᱟᱪᱪᱷᱟ᱾ ᱥᱮ ᱵᱟᱹᱠᱤ ᱱᱚᱜᱼᱚᱭ ᱟᱵᱚ ᱡᱟᱦᱟᱸ ᱛᱤᱱᱟᱹᱜ ᱥᱟᱱᱛᱟᱲ ᱯᱨᱳᱜᱨᱟᱢ ᱠᱚ ᱦᱩᱭᱩᱜ ᱠᱟᱱᱟ᱾ ᱟᱪᱪᱷᱟ, ᱟᱪᱪᱷᱟ᱾ ᱱᱮᱠᱥᱴ ᱱᱟᱦᱟᱜ ᱱᱚᱜᱼᱚᱭ ᱵᱷᱤᱢᱠᱩᱸᱰ ᱥᱮᱱᱚᱜ ᱦᱩᱭᱩᱜ ᱠᱟᱱᱟ, ᱛᱚ ᱫᱮᱵᱽᱠᱩᱸᱰ ᱨᱮ ᱱᱚᱜᱼᱚᱭ ᱪᱟᱹᱞᱩ ᱟᱠᱟᱱᱟ᱾ ᱟᱪᱪᱷᱟ᱾ ᱥᱟᱠᱨᱟᱛ ᱯᱚᱨᱮ ᱡᱟᱦᱟᱸ ᱵᱷᱤᱢᱠᱩᱸᱰ ᱨᱮ ᱢᱮᱱᱟᱜᱼᱟ, ᱱᱮᱠᱥᱴ ᱱᱟᱦᱟᱜ ᱚᱸᱰᱮ ᱛᱟᱵᱚᱱ ᱥᱮᱱᱚᱜ ᱠᱟᱱᱟ᱾ ᱟᱪᱪᱷᱟ᱾ ᱡᱟᱦᱟᱸ ᱨᱮ ᱟᱵᱚ ᱥᱟᱱᱛᱟᱲ ᱦᱚᱲ ᱠᱚ ᱵᱷᱤᱲᱚᱜ ᱠᱟᱱᱟ, ᱟᱪᱪᱷᱟ᱾ ᱥᱟᱱᱛᱟᱲ ᱟᱹᱨᱤᱪᱟᱹᱞᱤ ᱠᱚ ᱫᱚᱨᱠᱟᱨᱟᱜ ᱠᱟᱱᱟ, ᱟᱵᱚ ᱞᱟᱠ ᱞᱟᱠᱪᱟᱨ ᱡᱤᱱᱤᱥ ᱦᱚᱸ, ᱥᱟᱡᱽᱵᱟᱡᱽ ᱡᱤᱱᱤᱥ ᱦᱚᱸ, ᱦᱚᱨᱚᱜ ᱵᱟᱸᱫᱮ ᱡᱟᱦᱟᱸ ᱛᱤᱱᱟᱹᱜ᱾ ᱟᱪᱪᱷᱟ᱾ ᱟᱨ ᱱᱚᱜᱼᱚ ᱱᱟ ᱤᱭᱟᱹ ᱟᱵᱚ ᱡᱮ ᱱᱚᱣᱟ ᱯᱟᱹᱧᱪᱤ ᱥᱟᱹᱲᱤ ᱠᱚ ᱥᱮ ᱱᱚᱣᱟ ᱪᱮᱫ ᱥᱟᱹᱲᱤ ᱠᱚ ᱱᱟᱦᱟᱜ, ᱚᱱᱟ ᱠᱚ ᱪᱮᱫ ᱞᱮᱠᱟ ᱵᱤᱱ ᱦᱟᱛᱟᱣᱮᱫᱼᱟ ᱚᱱᱟ ᱠᱚ? ᱡᱟᱦᱟᱸ ᱟᱵᱚ ᱵᱚᱱ ᱧᱮᱞᱮᱫᱼᱟ, ᱞᱩᱢᱟᱹᱝ ᱢᱤᱠᱥ ᱠᱟᱪᱟ ᱡᱟᱦᱟᱸ ᱵᱚᱱ ᱢᱮᱛᱟᱜᱟᱜ ᱠᱟᱱᱟ᱾ ᱟᱪᱪᱷᱟ᱾ ᱦᱚᱨᱚᱜᱮᱫ ᱞᱩᱢᱟᱹᱝ ᱢᱤᱠᱥ ᱠᱟᱪᱟ᱾ ᱱᱚᱣᱟ ᱠᱚᱫᱚ 300 ᱴᱟᱠᱟ᱾ ᱱᱚᱣᱟ ᱫᱚ 300 ᱴᱟᱠᱟ? ᱦᱮᱸ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱪᱪᱷᱟ᱾ ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫ᱾ ᱚᱱᱟ ᱡᱟᱦᱟᱸ ᱠᱤᱱ ᱞᱟᱹᱭ ᱦᱚᱴᱚ ᱟᱠᱟᱫᱼᱟ, ᱟᱪᱪᱷᱟ᱾ ᱚᱱᱟ ᱜᱮ ᱱᱚᱰᱮ ᱪᱤᱛᱟᱹᱨ ᱟᱠᱟᱫᱼᱟ ᱵᱚᱱ᱾ ᱟᱪᱪᱷᱟ, ᱟᱪᱪᱷᱟ᱾ ᱥᱩᱨ ᱯᱟᱹᱥᱤ ᱵᱟ? ᱦᱳᱭ᱾ ᱟᱪᱪᱷᱟ᱾ ᱱᱚᱣᱟ ᱨᱮᱱᱟᱜ ᱦᱩᱰᱤᱧ ᱠᱷᱚᱱᱟᱜ ᱢᱟᱨᱟᱝ᱾ ᱦᱳᱭ, ᱟᱹᱰᱤ ᱥᱟᱨᱦᱟᱣ᱾ ᱴᱷᱤᱠ᱾ ᱱᱚᱜᱼᱚ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱱᱤᱛᱚᱜ ᱱᱟᱦᱟᱜ ᱱᱚᱜᱼᱚ ᱱᱚᱣᱟ ᱫᱚᱠᱟᱱ ᱞᱤᱧ ᱦᱮᱡ ᱟᱠᱟᱱᱟ ᱱᱟᱦᱟᱜ᱾ ᱱᱚᱣᱟ ᱫᱚ ᱟᱵᱚ ᱱᱩᱠᱩ ᱧᱮᱞ ᱫᱟᱲᱮᱭᱟᱠᱚ ᱠᱟᱱᱟ ᱯᱮ ᱛᱚ, ᱧᱮᱞ ᱠᱚ ᱛᱟᱵᱚᱱ ᱯᱮ ᱛᱤᱱᱟᱹᱜ ᱵᱚᱲᱦᱤᱭᱟ ᱠᱚ ᱧᱮᱞᱚᱜ ᱠᱟᱱᱟ᱾ ଆଚ୍ଛା, ଆଚ୍ଛା। ଏଇଟା କେବେଠୁ ଆପଣ ବସେଇଛନ୍ତି ଏଇଠି ଦୋକାନ? ହେଇଗଲା 15 ଦିନ। 15 ଦିନ ଗାନ୍ଧର ହେଲାଣି। ଆଚ୍ଛା, ଆଚ୍ଛା। କେଉଁଠୁ ଆସିଛନ୍ତି? ଏଇଠି ମାଟିଗୁଡ଼ି। ମାଟିଗୁଡ଼ିରୁ ଆସିଛନ୍ତି। ଓହୋ। ᱱᱚᱰᱮ ᱯᱮ ᱧᱮᱞ ᱫᱟᱲᱮᱭᱟᱜ ᱠᱟᱱᱟ, ᱦᱟᱞᱟ ᱜᱮ ᱵᱮᱞᱩᱱ ᱠᱚ ᱟᱹᱜᱩ ᱟᱠᱟᱫ ᱠᱚ, ᱱᱚᱜᱼᱚᱭ ᱱᱚᱝᱠᱟ ᱛᱮ ᱵᱮᱞᱩᱱ ᱠᱚ ᱟᱠᱟᱫ ᱠᱚ᱾ ᱟᱨ ᱱᱚᱜᱼᱚ ᱱᱚᱣᱟ ᱛᱮ ᱦᱚᱸ ᱯᱮ ᱧᱮᱞ ᱫᱟᱲᱮᱭᱟᱜ ᱠᱟᱱ ᱜᱮᱭᱟ, ᱦᱟᱞᱟ ᱠᱚ ᱛᱤᱱᱟᱹᱜ ᱜᱟᱱ ᱠᱚ ᱵᱷᱤᱲᱟᱹᱣ ᱟᱠᱟᱫ ᱠᱚ, ᱟᱹᱰᱤ ᱜᱟᱱ ᱦᱟᱸᱜ ᱠᱚ ᱵᱷᱤᱲᱟᱹᱣ ᱟᱠᱟᱫ ᱠᱚ, ᱱᱚᱝᱠᱟ ᱛᱮ ᱯᱩᱨᱟᱹ ᱠᱚ ᱠᱤᱨᱤᱧᱮᱫᱼᱟ ᱠᱚ᱾ ᱟᱹᱰᱤ ᱜᱟᱱ ᱠᱚ ᱵᱷᱤᱲᱟᱹᱣ ᱟᱠᱟᱫ ᱠᱚ᱾ ᱚᱠᱚᱭ ᱡᱩᱫᱤ ᱦᱤᱡᱩᱜ ᱨᱮᱭᱟᱜ ᱢᱮᱱᱟᱜ ᱛᱟᱯᱮᱭᱟ, ᱛᱟᱦᱚᱞᱮ ᱦᱤᱡᱩᱜ ᱛᱟᱵᱚᱱ ᱯᱮ ᱫᱮᱵᱽᱠᱩᱸᱰ ᱨᱮ᱾ ᱱᱚᱣᱟ ᱫᱚ ᱱᱟᱦᱟᱜ ᱫᱮᱵᱽᱠᱩᱸᱰ ᱨᱮ ᱱᱚᱣᱟ ᱫᱚᱠᱟᱱ ᱫᱚᱠᱚ ᱵᱟᱹᱭᱥᱟᱹᱣ ᱟᱠᱟᱫ ᱠᱚ᱾ ᱱᱚᱛᱮ ᱫᱚ ᱧᱩᱛᱩᱜ ᱠᱟᱱᱟ, ᱱᱚᱛᱮ ᱧᱩᱛᱩᱜ ᱠᱟᱱᱟ ᱛᱚ, ᱱᱩᱠᱤᱱ ᱫᱚ ᱞᱟᱭᱤᱴ ᱠᱚ ᱛᱟᱹᱠᱤᱱ ᱚᱥᱩᱵᱤᱫᱷᱟ ᱟᱠᱟᱱ ᱛᱮ ᱦᱟᱸᱜ ᱧᱩᱛ ᱨᱮᱜᱮ ᱢᱮᱱᱟᱜ ᱠᱤᱱᱟ᱾ ᱟᱨ ᱱᱚᱜᱼᱚ ᱱᱚᱣᱟ ᱠᱚᱨᱮ ᱯᱮ ᱠᱤᱨᱤᱧᱮᱫᱼᱟ ᱠᱚ, ᱧᱮᱞ ᱫᱟᱲᱮᱭᱟᱜ ᱠᱟᱱᱟ ᱯᱮ ᱱᱚᱝᱠᱟ ᱛᱮ ᱛᱤᱱᱟᱹᱜ ᱜᱟᱱ ᱠᱚ ᱵᱷᱤᱲᱟᱹᱣ ᱟᱠᱟᱱᱟ ᱠᱚ᱾ ᱱᱚᱜᱼᱚ ᱱᱚᱝᱠᱟ ᱫᱚᱠᱟᱱ ᱠᱚ ᱠᱚ ᱟᱹᱜᱩ ᱟᱠᱟᱫ ᱠᱚ ᱟᱹᱰᱤ ᱜᱟᱱ᱾ ᱱᱚᱝᱠᱟ ᱛᱮᱠᱚ ᱟᱹᱜᱩ ᱟᱠᱟᱫ ᱠᱚ᱾ ᱟᱨ ᱱᱚᱛᱮ ᱫᱚ ᱦᱟᱱᱟ ᱱᱚᱛᱮ ᱫᱚ ᱱᱟᱦᱟᱜ ᱚᱱᱛᱮ ᱯᱮ ᱧᱮᱞᱮᱫᱼᱟ ᱠᱚ, ᱚᱱᱛᱮ ᱫᱚ ᱱᱟᱦᱟᱜ ᱠᱚ ᱡᱚᱢᱮᱫᱼᱟ ᱠᱚ᱾ ᱱᱚᱛᱮ ᱨᱮᱫᱚ ᱱᱚᱜᱼᱚ ᱱᱚᱝᱠᱟ ᱫᱚᱠᱟᱱ ᱠᱚᱠᱚ, ᱱᱚᱰᱮ ᱯᱮ ᱧᱮᱞ ᱫᱟᱲᱮᱭᱟᱜ ᱠᱟᱱᱟ, 30 ᱴᱟᱠᱟ, 40 ᱴᱟᱠᱟ ᱠᱤᱱ ᱟᱹᱜᱩ ᱠᱟᱜ ᱠᱤᱱ᱾ ᱟᱨ ᱱᱚᱜᱼᱚᱭ ᱯᱮ ᱧᱮᱞᱮᱫᱼᱟ ᱯᱮ᱾ ᱟᱨ ᱤᱭᱟᱹ ᱠᱳᱞᱰ ᱰᱨᱤᱝᱠᱥ ᱜᱮ 110᱾ ᱧᱮᱞ ᱫᱟᱲᱮᱭᱟᱠᱚ ᱠᱟᱱᱟ ᱯᱮ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱝᱠᱟᱛᱮ ᱡᱟᱭᱜᱟᱴᱟ ᱢᱚᱥᱛ ᱵᱩᱡᱷᱟᱹᱜ ᱠᱟᱱᱟ᱾ ᱟᱨ ᱱᱚᱜᱼᱚ ᱱᱚᱛᱮ ᱨᱮᱫᱚ ᱱᱟᱦᱟᱜ ᱵᱚᱥ ᱯᱟᱨᱠᱤᱝ ᱦᱟᱸᱜ ᱱᱚᱜᱼᱚ ᱱᱚᱝᱠᱟᱛᱮ᱾ ᱱᱚᱛᱮ ᱨᱮ ᱱᱩᱠᱩ ᱠᱚ, ᱱᱚᱛᱮ ᱨᱮ ᱠᱚ ᱛᱤᱸᱜᱩ ᱵᱟᱲᱟ ᱟᱠᱟᱱᱟ ᱠᱚ, ᱱᱚᱛᱮ ᱨᱮ ᱥᱚᱲᱚᱠ ᱟᱨ ᱱᱚᱜᱼᱚ ᱱᱚᱣᱟ ᱠᱚ ᱧᱮᱞ ᱫᱟᱲᱮᱭᱟᱜ ᱠᱟᱱᱟ, ᱱᱚᱜᱼᱚᱭ ᱡᱟᱭᱜᱟᱴᱟ ᱯᱞᱟᱥ ᱟᱨ ᱫᱚᱠᱟᱱ ᱠᱚ ᱟᱹᱜᱩ ᱠᱟᱜᱼᱟ ᱟᱹᱰᱤ ᱜᱟᱱ᱾ ᱱᱚᱝᱠᱟ ᱫᱚ ᱫᱚᱠᱟᱱ ᱠᱚ ᱟᱹᱜᱩ ᱠᱟᱜᱼᱟ, ᱚᱠᱚᱭ ᱠᱚ ᱪᱮᱫ ᱠᱚᱯᱮ ᱡᱚᱢ ᱥᱟᱱᱟᱭᱮᱫ ᱠᱷᱟᱱ ᱱᱚᱰᱮ ᱯᱮ ᱦᱟᱛᱟᱣ ᱫᱟᱲᱮᱭᱟᱜᱼᱟ᱾ ᱡᱟᱭᱜᱟ ᱠᱚ ᱯᱩᱨᱟᱹ ᱡᱟᱭᱜᱟ ᱠᱚ ᱵᱮᱥ ᱧᱮᱞᱚᱜ ᱠᱟᱱᱟ᱾ ᱚᱠᱚᱭ ᱚᱠᱟ ᱠᱚᱨᱮ ᱠᱚ ᱡᱚᱢᱮᱫᱼᱟ ᱠᱚ, ᱧᱮᱞ ᱫᱟᱲᱮᱭᱟᱜ ᱠᱟᱱᱟ ᱯᱮ᱾ ᱚᱱᱟ ᱠᱚᱨᱮ ᱠᱚ ᱡᱚᱢᱮᱫᱼᱟ ᱠᱚ, ᱧᱮᱞ ᱠᱚᱯᱮ, ᱱᱩᱠᱩ ᱜᱤᱫᱽᱨᱟᱹ ᱠᱚ ᱫᱩᱲᱩᱵ ᱠᱟᱱᱟ ᱠᱚ᱾ ᱟᱨ ᱱᱚᱰᱮ ᱱᱩᱠᱩ ᱠᱚ ᱟᱭᱤᱥᱠᱨᱤᱢ ᱠᱚ ᱡᱚᱢᱮᱫᱼᱟ ᱠᱚ᱾ ᱱᱚᱜᱼᱚ ᱱᱚᱝᱠᱟ ᱛᱮᱯᱮ ᱛᱤᱸᱜᱩ ᱵᱟᱲᱟ ᱠᱟᱱᱟ ᱠᱚ, ᱧᱮᱞ ᱠᱚᱯᱮ᱾ ᱱᱚᱝᱠᱟ ᱫᱚ ᱫᱚᱠᱟᱱ ᱦᱚᱲ ᱠᱚᱠᱚ ᱦᱤᱡᱩᱜ ᱥᱮᱱᱚᱜ ᱠᱟᱱᱟ ᱠᱚ᱾ ᱱᱚᱰᱮ ᱫᱚ ᱱᱟᱜ, ᱱᱚᱰᱮ ᱫᱚ ᱪᱷᱚᱠᱚ ᱠᱟᱱᱟ, ᱱᱚᱰᱮ ᱫᱚ ᱪᱷᱚᱠᱚ ᱠᱟᱱᱟ ᱱᱚᱣᱟ ᱡᱟᱭᱜᱟ ᱠᱚᱫᱚ᱾ ᱢᱤᱫᱴᱟᱝ ᱱᱟᱦᱟᱜ ᱟᱵᱚ ᱡᱚᱲᱚᱠᱷᱤᱭᱟᱹ ᱠᱚ ᱟᱹᱜᱩ ᱟᱠᱟᱫ ᱠᱚ, ᱱᱚᱰᱮ ᱫᱚᱯᱮ ᱧᱮᱞ ᱫᱟᱲᱮᱭᱟᱜ ᱠᱟᱱᱟ ᱫᱚᱠᱟᱱ ᱱᱟᱦᱟᱜ ᱠᱟᱱᱟ ᱯᱮ, ᱱᱚᱣᱟ ᱥᱤᱢᱲᱤᱯᱟᱲ ᱚᱵᱷᱚᱭᱟᱨᱚᱱᱱᱚ ᱯᱷᱩᱰ ᱯᱟᱨᱠ᱾ ᱱᱚᱰᱮ ᱜᱮ ᱟᱹᱰᱤ ᱜᱟᱱ ᱡᱟᱹᱥᱛᱤ ᱢᱮᱱᱟᱜ ᱠᱚᱣᱟ᱾ ᱱᱚᱣᱟ ᱦᱳᱴᱮᱞ ᱱᱟᱦᱟᱜ ᱞᱤᱧ ᱦᱮᱡ ᱟᱠᱟᱱᱟᱞᱤᱧ ᱫᱮᱵᱽᱠᱩᱸᱰ ᱨᱮ ᱱᱟᱦᱟᱜ, ᱟᱨ ᱱᱩᱠᱤᱱ ᱥᱟᱨ ᱛᱟᱹᱠᱤᱱ ᱱᱟᱦᱟᱜ ᱞᱤᱧ ᱠᱟᱹᱴᱤᱡ ᱞᱤᱧ ᱩᱯᱨᱩᱢ ᱠᱟᱹᱴᱤᱡ ᱞᱤᱧ ᱠᱩᱞᱤ ᱡᱚᱜ ᱠᱟᱱᱟ, ᱟᱨ ᱛᱤᱥ ᱠᱷᱚᱱ ᱱᱟᱦᱟᱜ ᱱᱚᱣᱟ ᱦᱳᱴᱮᱞ ᱱᱟᱦᱟᱜ ᱱᱚᱰᱮ ᱠᱷᱚᱱ ᱵᱚᱥᱟᱣ ᱠᱟᱜᱼᱟ ᱠᱤᱱ, ᱩᱱᱠᱤᱱ ᱠᱟᱹᱴᱤᱡ ᱱᱟᱦᱟᱜ ᱩᱯᱨᱩᱢ ᱠᱤᱱ ᱞᱟᱹᱭ ᱡᱚᱜ ᱠᱟᱱᱟ᱾ ᱦᱮᱸ ᱥᱟᱨ, ᱠᱟᱹᱴᱤᱡ ᱢᱟ, ᱠᱟᱹᱴᱤᱡ ᱱᱚᱰᱮ ᱞᱟᱹᱭ ᱡᱚᱜ ᱵᱤᱱ ᱩᱯᱨᱩᱢ, ᱟᱨ ᱚᱠᱟ ᱠᱷᱚᱱ ᱱᱟᱦᱟᱜ ᱵᱤᱱ ᱟᱹᱜᱩ ᱠᱟᱜᱼᱟ, ᱟᱨ ᱪᱮᱫ ᱞᱮᱠᱟ ᱨᱮᱴ ᱠᱚ ᱛᱟᱹᱵᱤᱱ? ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱟᱪᱪᱷᱟ᱾ ᱟᱹᱞᱤᱧ ᱱᱚᱰᱮ ᱡᱟᱹᱥᱛᱤ ᱡᱷᱟᱹᱞ ᱫᱚ ᱵᱟᱝᱟ, ᱫᱮᱵᱽᱠᱩᱸᱰ ᱠᱷᱚᱱᱟᱜ ᱢᱟᱛᱨᱚ 12 ᱠᱤᱞᱳᱢᱤᱴᱟᱨ ᱡᱷᱟᱹᱞ ᱨᱮ ᱟᱞᱮ ᱚᱲᱟᱜ ᱫᱚ, ᱱᱚᱰᱮ ᱦᱩᱰᱜᱟᱹᱨᱯᱩᱨ ᱢᱮᱱᱛᱮ ᱠᱚ ᱢᱮᱛᱟᱜᱼᱟ᱾ ᱟᱪᱪᱷᱟ, ᱟᱪᱪᱷᱟ᱾ ᱟᱵᱚ ᱥᱟᱱᱟᱢ, ᱟᱵᱚ ᱥᱟᱱᱛᱟᱲ ᱦᱚᱲ ᱠᱟᱱᱟ ᱜᱮᱵᱚ᱾ ᱧᱩᱛᱩᱢ ᱦᱩᱭᱩᱜ ᱠᱟᱱᱟ ᱠᱚᱭᱞᱟᱥ ᱪᱚᱸᱫᱽᱨᱚ ᱴᱩᱰᱩ᱾ ᱟᱪᱪᱷᱟ᱾ ᱫᱚᱠᱟᱱ ᱧᱩᱛᱩᱢ ᱞᱤᱧ ᱫᱚᱦᱚ ᱟᱠᱟᱫᱼᱟ ᱥᱟᱹᱜᱩᱱ ᱢᱩᱞᱩᱠ ᱯᱷᱩᱰ ᱯᱟᱨᱠ ᱮᱱᱰ ᱦᱳᱴᱮᱞ, ᱥᱟᱶᱛᱮ ᱮᱥᱳᱥᱤᱭᱮᱴ ᱨᱮ ᱢᱮᱱᱟᱭᱟ ᱥᱤᱢᱲᱤᱯᱟᱲ ᱯᱷᱩᱰ ᱯᱟᱨᱠ ᱮᱱᱰ ᱦᱳᱴᱮᱞ᱾ ᱛᱚ ᱚᱠᱚᱭ ᱠᱚ? ᱱᱚᱰᱮ ᱡᱚᱛᱚ ᱞᱮᱠᱟᱱ ᱟᱭᱴᱮᱢ ᱜᱮ ᱧᱟᱢᱚᱜ ᱠᱟᱱᱟ᱾ ᱢᱤᱞ ᱞᱮᱠᱟᱛᱮ ᱧᱟᱢᱚᱜ ᱠᱟᱱᱟ ᱟᱵᱚ ᱪᱤᱠᱮᱱ, ᱢᱚᱴᱚᱱ, ᱯᱷᱤᱥ᱾ ᱟᱫᱚ ᱪᱤᱠᱮᱱ ᱪᱮᱫ ᱞᱮᱠᱟ ᱵᱤᱱ ᱦᱟᱛᱟᱣᱮᱫᱼᱟ? ᱪᱤᱠᱮᱱ ᱫᱚ ᱪᱮᱫ ᱞᱮᱠᱟ? ᱪᱤᱠᱮᱱ ᱦᱟᱛᱟᱣ ᱠᱟᱱᱟ 80 ᱴᱟᱠᱟ᱾ 80 ᱴᱟᱠᱟ᱾ ᱟᱨ ᱤᱭᱟᱹ ᱟᱵᱚ ᱢᱟᱪᱷᱚ ᱫᱚ, ᱢᱟᱪᱷᱚ ᱯᱷᱤᱥ? ᱢᱟᱪᱷᱚ ᱤᱫᱤᱜ ᱠᱟᱱᱟ 70 ᱴᱟᱠᱟ᱾ 70 ᱴᱟᱠᱟ᱾ ᱟᱨ ᱥᱟᱫᱟ ᱢᱤᱞ ᱫᱚ? ᱥᱟᱫᱟ ᱢᱤᱞ 60 ᱴᱟᱠᱟ᱾ 60 ᱴᱟᱠᱟ᱾ ᱟᱨ ᱱᱚᱜᱼᱚ ᱱᱚᱛᱮ ᱯᱮ ᱧᱮᱞᱮᱫ ᱠᱚᱣᱟ, ᱱᱩᱠᱩ ᱱᱟᱦᱟᱜ ᱠᱚ ᱟᱹᱰᱤ ᱦᱟᱞᱟ ᱜᱮᱠᱚ ᱡᱚᱢᱮᱫ ᱜᱮᱭᱟ ᱠᱚ, ᱟᱹᱰᱤ ᱜᱟᱱ ᱵᱷᱤᱲᱚᱜ ᱠᱟᱱᱟ ᱱᱚᱣᱟ ᱫᱚᱠᱟᱱ ᱨᱮ᱾ ᱟᱨ ᱚᱠᱚᱭ ᱠᱚ ᱡᱩᱫᱤ ᱵᱟᱯᱮ ᱦᱮᱡ ᱟᱠᱟᱱᱟ, ᱧᱮᱞ ᱤᱫᱤ ᱛᱟᱵᱚᱱ ᱯᱮ ᱱᱟᱦᱟᱜ, ᱱᱚᱰᱮ ᱦᱤᱡᱩᱜ ᱯᱮ ᱫᱮᱵᱽᱠᱩᱸᱰ ᱟᱨ ᱯᱮ ᱧᱮᱞ ᱤᱫᱤᱭᱟ᱾ ᱟᱹᱰᱤ ᱟᱹᱰᱤ ᱥᱟᱨᱦᱟᱣ ᱥᱟᱨ᱾ ᱱᱤᱛᱚᱜ ᱧᱮᱞ ᱫᱟᱲᱮᱭᱟᱞᱤᱧ ᱠᱟᱱᱟ ᱯᱮ, ᱱᱚᱜᱼᱚᱭ ᱱᱟ ᱟᱠᱷᱲᱟ ᱥᱮᱫ ᱞᱤᱧ ᱵᱚᱞᱚᱱ ᱠᱟᱱᱟ᱾ ᱟᱨ ᱱᱚᱣᱟ ᱠᱚᱨᱮ ᱠᱚ ᱛᱤᱸᱜᱩ ᱵᱟᱲᱟ ᱟᱠᱟᱱ ᱛᱟᱵᱚᱱᱟ ᱠᱚᱲᱟ ᱠᱚ᱾ ᱱᱚᱜᱼᱚ ᱱᱚᱛᱮ ᱱᱩᱠᱩ ᱠᱚᱲᱟ ᱠᱚ ᱯᱩᱨᱟᱹ ᱠᱚ ᱩᱰᱩᱠᱚᱜ ᱠᱟᱱᱟ ᱠᱚ, ᱱᱚᱣᱟ ᱮᱱᱮᱡ ᱵᱷᱟᱜᱟᱭᱮᱱᱟ ᱠᱚ ᱪᱮᱛᱟᱱ᱾ ᱫᱟᱜ ᱠᱚ ᱡᱚᱨᱚᱭᱮᱫᱼᱟ᱾ ᱟᱨ ᱦᱟᱱᱛᱮ ᱯᱮ ᱧᱮᱞ ᱫᱟᱲᱮᱭᱟᱜ ᱠᱟᱱᱟ ᱟᱹᱰᱤ ᱦᱟᱦᱟᱞᱟ ᱜᱮ᱾ ᱛᱤ ᱛᱷᱟᱭᱚ ᱟᱛᱮ᱾ ᱡᱚᱛᱚ ᱜᱮ ᱧᱮᱞ ᱠᱚᱯᱮ, ᱛᱤᱱᱟᱹᱜ ᱜᱩᱰ ᱜᱩᱰ ᱠᱚ ᱦᱚᱲ ᱠᱟᱱᱟ᱾ ᱥᱟᱨ ᱛᱤᱠᱤᱱ ᱥᱟᱞᱟᱜ ᱧᱟᱯᱟᱢ ᱦᱩᱭ ᱠᱟᱱᱟ, ᱧᱮᱞ ᱫᱟᱲᱮ ᱠᱤᱱ ᱠᱟᱱᱟ᱾ ᱥᱟᱨ, ᱡᱚᱦᱟᱨ ᱜᱮ᱾ ᱟᱨ ᱛᱤ ᱨᱮᱱᱟᱜ ᱥᱮᱴᱮᱨ ᱦᱩᱭ ᱠᱟᱱᱟ? ᱛᱟᱞᱟ ᱜᱷᱚᱱᱴᱟ ᱜᱟᱱ᱾ ᱟᱪᱪᱷᱟ, ᱟᱪᱪᱷᱟ᱾ ᱟᱨ ᱱᱩᱠᱤᱱ ᱥᱟᱨ ᱠᱚ ᱪᱤᱱᱦᱟᱹᱣ ᱫᱟᱲᱮᱭᱟᱜ ᱠᱟᱱ ᱜᱮᱭᱟ ᱱᱟᱦᱟᱜ᱾ ᱪᱤᱱᱦᱟᱹᱣ ᱠᱤᱱ ᱜᱮᱭᱟ ᱯᱮ ᱱᱟᱦᱟᱜ, ᱱᱚᱰᱮ ᱢᱳᱵᱟᱭᱤᱞ ᱨᱮᱯᱮ ᱧᱮᱞ ᱠᱤᱱ ᱠᱷᱟᱱ ᱯᱮ ᱪᱤᱱᱦᱟᱹᱣ ᱠᱤᱱᱟ᱾ ᱟᱨ ᱱᱚᱛᱮ ᱨᱮ ᱟᱹᱰᱤ ᱜᱟᱱ ᱠᱚ ᱦᱚᱲ ᱟᱠᱟᱱᱟ ᱠᱚ᱾ ᱟᱹᱰᱤ ᱜᱟᱱ ᱠᱚ ᱦᱚᱲ ᱟᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱠᱚ ᱠᱟᱱᱟ᱾ ᱱᱚᱰᱮ ᱚᱠᱚᱭ ᱦᱚᱸ ᱯᱷᱳᱴᱳ ᱵᱟᱠᱚ ᱨᱟᱠᱟᱵᱮᱫ ᱞᱮᱭᱟ᱾ ᱟᱹᱞᱤᱧ ᱞᱤᱧ ᱯᱷᱳᱴᱳ ᱞᱤᱧ ᱩᱴᱷᱟᱹᱣᱮᱫ ᱠᱤᱱᱟ ᱥᱟᱨ ᱛᱮᱜᱮ᱾ ᱚᱱᱫᱷᱟᱨ ᱜᱮ ᱵᱟᱭ ᱧᱮᱞᱚᱜ ᱠᱟᱱᱟ᱾ ᱞᱟᱭᱤᱴ ᱠᱚᱢ ᱧᱚᱜ᱾ ᱟᱨ ᱧᱮᱞᱮᱫ ᱠᱚᱣᱟ ᱯᱮ ᱠᱚᱲᱟ ᱠᱚ ᱟᱹᱰᱤ ᱦᱟᱦᱟᱞᱟ ᱜᱮᱠᱚ ᱦᱤᱡᱩᱜ ᱠᱟᱱᱟ ᱱᱚᱰᱮ᱾ ᱟᱨ ᱧᱮᱞ ᱫᱟᱲᱮ ᱠᱤᱱ ᱜᱮᱭᱟ ᱯᱮ ᱚᱠᱚᱭ ᱪᱟᱞᱟᱜ ᱠᱟᱱᱟ ᱠᱚ, ᱯᱷᱳᱴᱳ ᱠᱚ ᱩᱴᱷᱟᱹᱜ ᱠᱟᱱᱟ᱾ ᱟᱹᱰᱤ ᱦᱟᱦᱟᱞᱟ ᱜᱮᱠᱚ ᱥᱮᱴᱮᱨ ᱠᱟᱱᱟ ᱠᱚ, ᱧᱮᱞ ᱠᱚᱯᱮ᱾ ᱟᱨ ᱱᱚᱛᱮ ᱯᱮ ᱧᱮᱞᱚᱜ ᱠᱟᱱᱟ᱾ ᱟᱹᱰᱤ ᱞᱚᱥ, 200 ᱴᱟᱠᱟ ᱜᱚᱞᱟ᱾ ᱵᱚᱱᱫ ᱢᱮ, ᱵᱚᱱᱫ ᱢᱮ᱾ ᱴᱤᱠᱮᱴ᱾ ᱴᱤᱠᱮᱴ ᱩᱰᱩᱠ ᱵᱮᱱ᱾ 200 ᱴᱟᱠᱟ, 200 ᱴᱟᱠᱟ ᱜᱚᱞᱟ᱾ ᱯᱚᱭᱥᱟ ᱪᱟᱞᱟᱣ ᱮᱱᱟ? ᱚᱠᱟ ᱥᱮᱫ? ᱮ ᱢᱟᱭ ᱜᱚᱰ! ᱜᱚᱞᱟ᱾ ᱮᱭ, ᱱᱚᱣᱟ ᱫᱚ ᱟᱹᱰᱤ ᱞᱚᱥ ᱤᱧ ᱵᱩᱡᱷᱟᱹᱣᱮᱫᱼᱟ, ᱴᱤᱠᱮᱴ ᱜᱚᱞᱟᱭᱮᱱᱟ᱾ ᱚᱠᱟ ᱥᱮᱫ ᱨᱟᱱ ᱟᱠᱟᱱᱟ? ᱟᱨ ᱱᱚᱛᱮ ᱨᱮ ᱦᱟᱦᱟᱞᱟ ᱜᱮᱠᱚ ᱛᱤᱸᱜᱩ ᱟᱠᱟᱱ ᱛᱟᱵᱚᱱᱟ ᱱᱩᱠᱩ ᱠᱚᱲᱟ ᱠᱚ, ᱧᱮᱞ ᱠᱚᱯᱮ᱾ ᱱᱚᱛᱮ ᱨᱮ ᱫᱟᱠᱟ ᱡᱚᱢ ᱯᱟᱲᱟᱜ ᱠᱟᱱᱟ ᱱᱟᱦᱟᱜ᱾ ᱱᱚᱛᱮ ᱨᱮ ᱥᱚᱲᱮ ᱠᱚ ᱧᱟᱢ ᱟᱠᱟᱫ ᱵᱟᱠᱚ ᱧᱟᱢ ᱟᱠᱟᱫ, ᱠᱩᱞᱤ ᱠᱚᱣᱟ ᱵᱚ ᱢᱤᱫᱴᱟᱝ ᱜᱟᱱ, ᱥᱚᱲᱮ ᱠᱚ ᱧᱟᱢ ᱠᱮᱜᱼᱟ ᱥᱮ ᱵᱟᱝ? ᱫᱟᱫᱟ, ᱥᱚᱲᱮ ᱵᱤᱱ ᱧᱟᱢ ᱟᱠᱟᱫ ᱥᱮ ᱵᱟᱝ? ᱟᱹᱣᱨᱤ ᱜᱮ, ᱨᱮᱸᱜᱮᱡ ᱟᱹᱣᱨᱤ᱾ ᱮᱱᱟᱝ ᱠᱷᱚᱱ᱾ ᱨᱮᱸᱜᱮᱡ ᱮᱫ ᱵᱤᱱᱟ ᱮᱱᱟᱝ ᱠᱷᱚᱱ? ᱟᱪᱪᱷᱟ, ᱡᱚᱢ ᱠᱮᱜᱼᱟ᱾ ᱮᱭ, ᱱᱤᱛᱚᱜ ᱠᱚᱲᱟ ᱧᱮᱞ ᱯᱮ, ᱱᱚᱣᱟ 5ᱴᱟ ᱦᱩᱭᱮᱱᱟ, ᱥᱚᱲᱮ ᱟᱹᱣᱨᱤ ᱠᱚ ᱡᱚᱢᱟ ᱠᱚ᱾ ᱟᱨ ᱛᱤᱨᱮᱞᱮ ᱡᱚᱢ ᱛᱮᱞᱮ ᱮᱱᱮᱡᱟ? ᱵᱤᱴᱤ, ᱫᱟᱠᱟ ᱨᱮᱸᱜᱮᱡ ᱮᱫ ᱵᱤᱱᱟ? ᱵᱟᱝᱟ, ᱵᱟᱝ ᱨᱮᱸᱜᱮᱡ ᱠᱟᱱᱟ, ᱚᱱᱟ ᱛᱮᱵᱤᱱ ᱞᱟᱡᱟᱜ ᱠᱟᱱᱟ᱾ ᱫᱟᱠᱟ ᱵᱟᱝ ᱨᱮᱸᱜᱮᱡ ᱮᱫ ᱠᱟᱱᱟ ᱵᱤᱴᱤ ᱛᱟᱹᱠᱤᱱ᱾ ᱟᱨ ᱱᱚᱰᱮ ᱯᱮ ᱦᱟᱦᱟᱞᱟ ᱜᱮᱠᱚ ᱧᱮᱞᱮᱫ ᱠᱚᱣᱟ ᱯᱮ, ᱱᱚᱜᱼᱚ ᱱᱚᱛᱮ ᱨᱮ ᱱᱟᱦᱟᱜ ᱡᱚᱢ ᱠᱚ ᱵᱟᱝ ᱦᱤᱡᱩᱜ᱾ ᱤᱧ ᱜᱮ ᱦᱟᱸᱜ ᱛᱚᱦᱚᱫᱚᱜ ᱠᱟᱱ ᱫᱚ ᱭᱟᱨ᱾ ᱟᱹᱰᱤ ᱦᱟᱦᱟᱞᱟ ᱜᱮᱭᱟ ᱯᱩᱨᱟᱹ᱾ ᱱᱚᱜᱼᱚ ᱱᱚᱛᱮ ᱦᱟᱯᱮ, ᱤᱧ ᱦᱚᱸ ᱵᱟᱹᱧ ᱥᱮᱴᱮᱨ ᱫᱟᱲᱮᱭᱟᱜ ᱠᱟᱱᱟ, ᱫᱟᱠᱟ ᱚᱠᱟ ᱥᱮᱫ ᱨᱮᱠᱚ ᱮᱢᱟ ᱠᱚ ᱠᱟᱱᱟ᱾ ᱞᱟᱭᱤᱱ ᱟᱠᱟᱫ ᱠᱚ, ᱟᱹᱰᱤ ᱡᱳᱨᱥᱳᱨ ᱠᱚ ᱡᱚᱢᱮᱫ ᱛᱟᱵᱚᱱᱟ ᱠᱚ᱾ ᱧᱮᱞᱮᱫ ᱠᱚᱣᱟ ᱱᱩᱜᱼᱩ ᱱᱩᱠᱩ᱾ ᱱᱩᱠᱤᱱ ᱦᱟᱹᱱᱤ ᱦᱟᱱᱛᱮ ᱱᱟᱛᱮ ᱠᱟᱱᱟ ᱠᱤᱱ᱾ ᱢᱮᱱᱟ ᱚᱠᱟ ᱥᱮᱫ ᱨᱮ ᱫᱟᱠᱟ ᱧᱟᱢᱚᱜ ᱠᱟᱱᱟ? ᱦᱟᱱᱛᱮ ᱨᱮ ᱫᱟᱠᱟ ᱧᱟᱢᱚᱜ ᱠᱟᱱᱟ᱾ ᱦᱟᱱᱟ ᱰᱩᱝᱨᱤ ᱠᱚ ᱦᱟᱱᱟ ᱦᱟᱱᱛᱮ ᱨᱮ ᱫᱟᱠᱟ ᱢᱮᱱᱟᱜᱼᱟ᱾ ᱠᱚ ᱡᱚᱢᱮᱫ ᱛᱟᱵᱚᱱᱟ ᱠᱚ ᱱᱩᱠᱩ ᱫᱟᱫᱟ ᱛᱟᱠᱚ᱾ ᱟᱥ, ᱪᱮᱫ ᱞᱮᱠᱟ ᱥᱚᱲᱮ, ᱪᱮᱫ ᱞᱮᱠᱟ ᱵᱩᱡᱷᱟᱹᱜ ᱠᱟᱱᱟ? ᱪᱮᱫ ᱡᱚᱢ ᱫᱚ ᱵᱟᱝ, ᱟᱹᱞᱤᱧ ᱞᱤᱧ ᱫᱮᱠᱷᱟᱣ ᱟᱹᱞᱤᱧ ᱵᱮᱱ᱾ ᱵᱮᱥ ᱜᱮ ᱵᱩᱡᱷᱟᱹᱜ ᱠᱟᱱᱟ᱾ ᱪᱮᱫ ᱱᱟᱦᱟᱜ ᱠᱚ ᱥᱚᱲᱮ ᱟᱠᱟᱫ ᱛᱟᱵᱚᱱᱟ? ᱥᱚᱲᱮ ᱫᱚ ᱵᱟᱝ ᱠᱟᱱᱟ ᱱᱚᱣᱟ ᱫᱚ᱾ ᱟᱫᱚ? ᱱᱚᱣᱟ ᱫᱟᱠᱟ ᱟᱨ ᱡᱤᱞ ᱩᱛᱩ ᱠᱟᱱᱟ᱾ ᱚ, ᱥᱚᱲᱮ ᱫᱚ ᱵᱟᱝ ᱥᱚᱲᱮ ᱞᱮᱱᱟ᱾ ᱚ, ᱵᱟᱝ ᱥᱚᱲᱮ ᱞᱮᱱᱟ᱾ ᱤᱧ ᱢᱮᱱᱟᱹᱧ ᱯᱟᱞᱮ ᱵᱩᱨᱩ ᱫᱷᱟᱨᱮ ᱢᱮᱱᱛᱮ ᱱᱟᱦᱟᱜ ᱥᱚᱲᱮ ᱠᱚᱜᱼᱟ ᱯᱟᱞᱮ ᱡᱟᱹᱥᱛᱤ ᱫᱷᱟᱨᱟ, ᱟᱫᱚ ᱵᱟᱝ ᱥᱚᱲᱮ ᱞᱮᱱᱟ ᱛᱚ? ᱥᱚᱲᱮ ᱫᱚ ᱵᱟᱝ ᱥᱚᱲᱮ᱾ ᱵᱟᱝ ᱥᱚᱲᱮ ᱠᱟᱱᱟ, ᱚᱛᱮ ᱠᱚ ᱞᱟᱹᱭ ᱠᱮᱜᱼᱟ᱾ ᱟᱨ ᱱᱚᱰᱮ ᱟᱹᱰᱤ ᱦᱟᱞᱟᱭ, ᱱᱚᱰᱮ ᱯᱩᱨᱟᱹ ᱵᱮᱥᱛᱚ ᱨᱮ ᱢᱮᱱᱟᱜ ᱟᱠᱟᱫ ᱠᱚᱣᱟ᱾ ᱤᱧ ᱦᱚᱸ ᱵᱟᱹᱧ ᱫᱮᱠᱷᱟᱣ ᱟᱯᱮ ᱠᱟᱱᱟ ᱡᱟᱹᱥᱛᱤ ᱫᱚ᱾ ᱱᱚᱣᱟ ᱠᱚᱨᱮ ᱚᱠᱚᱭ ᱠᱚᱠᱚ ᱡᱚᱢᱮᱜᱼᱟ, ᱩᱱᱠᱩ ᱠᱚᱧ ᱫᱮᱠᱷᱟᱣ ᱟᱯᱮᱭᱟ᱾ ᱱᱩᱠᱩ ᱱᱚᱣᱟ ᱠᱚᱨᱮ ᱠᱚ ᱡᱚᱢᱮᱜᱼᱟ, ᱱᱩᱜᱼᱩ ᱱᱩᱠᱩ ᱠᱚ ᱧᱮᱞ ᱠᱚᱯᱮ᱾ ᱱᱚᱛᱮ ᱫᱚ ᱦᱟᱦᱞᱟ ᱜᱮᱠᱚ ᱡᱚᱢᱮᱜᱼᱟ ᱠᱚ᱾ ᱱᱚᱰᱮ ᱟᱹᱰᱤ ᱠᱮᱴᱮᱡ ᱠᱮᱴᱮᱡ ᱜᱮᱠᱚ ᱡᱚᱢᱮᱜᱼᱟ ᱠᱚ᱾ ᱟᱨ ᱱᱚᱜᱼᱚ ᱱᱟ ᱞᱟᱴᱟ ᱠᱚᱛᱮ ᱜᱚᱴᱟ ᱠᱚ ᱥᱟᱯᱷᱟ ᱞᱮᱫ ᱛᱟᱦᱮᱸᱫ ᱠᱚ᱾ ᱮᱸᱜᱟᱛᱮ ᱦᱚᱞᱟ ᱢᱟᱦᱫᱮᱨ ᱜᱮ ᱱᱚᱝᱠᱟ ᱛᱮ ᱮᱸᱜᱟᱛᱮ ᱟᱨᱭᱟ ᱜᱷᱟᱥ ᱠᱚ ᱚᱢᱚᱱᱮᱱ ᱫᱚ ᱟᱹᱰᱤ ᱨᱟᱦᱟᱞᱟ ᱜᱮ᱾ ᱫᱟᱨᱮ ᱥᱚᱦᱚ ᱜᱷᱟᱥ ᱠᱚ ᱡᱚᱛᱚᱣᱟᱜ ᱚᱢᱚᱱ ᱟᱠᱟᱱᱟ, ᱚᱱᱠᱟ ᱫᱚ ᱵᱤᱨ ᱪᱟᱵᱟᱭᱮᱱᱟ᱾ ᱮᱸᱜᱟᱛᱮ ᱞᱮ ᱥᱟᱯᱷᱟ ᱞᱮᱫᱼᱟ ᱞᱮ, 4 ᱫᱤᱱ ᱜᱟᱱ ᱦᱩᱭᱩᱜ ᱠᱟᱱ ᱛᱟᱦᱮᱸᱫ᱾ ᱟᱨ ᱥᱟᱱᱟᱢ ᱠᱚᱜᱮ ᱥᱟᱹᱜᱩᱱ ᱡᱚᱦᱟᱨ ᱟᱨ ᱧᱮᱞ ᱫᱟᱲᱮ ᱞᱤᱧ ᱠᱟᱱᱟ ᱱᱚᱰᱮ ᱥᱟᱱᱛᱟᱲ ᱵᱚᱭᱦᱟ ᱥᱟᱞᱟᱜ ᱞᱤᱧ ᱧᱟᱯᱟᱢ ᱠᱟᱱᱟ᱾ ᱩᱱᱠᱤᱱᱟᱜ ᱩᱯᱨᱩᱢ ᱠᱟᱹᱴᱤᱡ ᱞᱤᱧ ᱠᱩᱞᱤ ᱠᱤᱱᱟ᱾ ᱚᱠᱟ ᱠᱷᱚᱱ ᱵᱤᱱ ᱦᱮᱡ ᱠᱟᱱᱟ? ᱟᱪᱪᱷᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ? ᱯᱩᱨᱟᱹ ᱳᱠᱮ ᱜᱮ? ᱳᱠᱮ ᱜᱮ᱾ ᱪᱮᱫ ᱵᱤᱱ ᱵᱩᱡᱷᱟᱹᱣ ᱠᱮᱜᱼᱟ? ᱚᱱᱟ ᱤᱭᱟᱹ, ᱟᱨ ᱤᱭᱟᱹ ᱟᱵᱚ ᱵᱚ ᱫᱮᱡ ᱞᱮᱱᱟ ᱥᱮ ᱵᱟᱝ ᱵᱩᱨᱩ ᱫᱚ? ᱵᱟᱝ ᱜᱮ, ᱢᱚᱛᱞᱚᱵ ᱜᱟᱹᱰᱤ ᱵᱟᱝ ᱪᱟᱞᱟᱜ ᱠᱟᱱᱟ, ᱟᱨ ᱛᱟᱲᱟᱢ ᱛᱮ ᱚᱠᱟ ᱞᱮᱠᱟ ᱵᱟᱝ ᱪᱟᱞᱟᱣ ᱦᱩᱭ ᱞᱮᱱᱟ᱾ ᱵᱷᱤᱲᱚᱜ ᱜᱮᱭᱟ, ᱟᱨ ᱚᱱᱟ ᱧᱮᱞ ᱤᱫᱤ ᱵᱟᱲᱟ ᱦᱩᱭᱩᱜᱼᱟ᱾ ᱟᱨ ᱱᱚᱰᱮ ᱦᱟᱸᱜ ᱮᱱᱮᱡ ᱦᱮᱡ ᱟᱠᱟᱱᱟᱞᱮ, ᱮᱱᱮᱡ ᱟᱞᱮ᱾ ᱮᱱᱮᱡ ᱫᱚ ᱠᱚᱢᱯᱟᱞᱥᱟᱨᱤ ᱜᱮᱭᱟ, ᱟᱨ ᱮᱱᱮᱡ ᱦᱩᱭᱩᱜ ᱜᱮᱭᱟ ᱦᱟᱸᱜ᱾ ᱟᱨ ᱪᱮᱫ ᱵᱤᱱ ᱞᱟᱹᱭᱟ? ᱟᱨ ᱪᱮᱫ ᱤᱧ ᱞᱟᱹᱭᱟ? ᱟᱯᱮ ᱨᱮᱸᱜᱮᱡ ᱠᱟᱱᱟ, ᱟᱹᱣᱨᱤ ᱞᱮ ᱡᱚᱢᱟ ᱥᱚᱲᱮ᱾ ᱪᱮᱫ ᱠᱚ ᱵᱮᱱᱟᱣ ᱠᱟᱜᱼᱟ? ᱟᱹᱰᱤ ᱫᱩᱠ ᱞᱮ ᱵᱩᱡᱷᱟᱹᱣᱮᱫᱼᱟ, ᱱᱤᱛᱚᱜ ᱫᱷᱟᱹᱨᱤᱡ ᱟᱹᱣᱨᱤ ᱠᱚ ᱮᱢᱟ ᱞᱮᱭᱟ᱾ ᱮᱠᱪᱩᱭᱮᱞᱤ, ᱮᱱᱛᱮ ᱨᱮᱦᱚᱸ ᱠᱚ ᱵᱮᱱᱟᱣ ᱦᱩᱭ ᱠᱟᱱ ᱜᱮᱭᱟ᱾ ᱡᱚᱢ ᱵᱟᱲᱟ ᱛᱮ, ᱨᱚᱢᱚᱡᱽ ᱵᱟᱲᱟ ᱛᱮ ᱦᱩᱭᱩᱜᱼᱟ, ᱴᱷᱤᱠ ᱜᱮᱭᱟ᱾ ᱛᱚ ᱜᱟᱛᱮ ᱠᱚᱯᱮ ᱧᱮᱞ ᱫᱟᱲᱮᱭᱟᱞᱤᱧ ᱠᱟᱱᱟ, ᱱᱚᱜᱼᱚᱭ ᱱᱤᱛᱚᱜ ᱱᱟᱦᱟᱜ ᱱᱩᱠᱤᱱ ᱠᱤᱱ ᱥᱮᱴᱮᱨ ᱟᱠᱟᱱᱟ ᱠᱤᱱ, ᱱᱩᱠᱤᱱ ᱠᱤᱱ ᱮᱱᱮᱡ ᱦᱚᱪᱚ ᱞᱮᱭᱟ ᱠᱤᱱ ᱥᱮ ᱠᱤᱱ ᱮᱱᱮᱡ ᱞᱮᱭᱟ? ᱩᱱᱤ ᱵᱚᱛᱚᱨ ᱛᱮ ᱫᱟᱹᱲᱮᱜᱼᱟ᱾ ᱚᱱᱛᱮ ᱨᱮᱫᱚ ᱡᱚᱢᱟᱜ ᱵᱟᱭ ᱧᱟᱢᱚᱜ ᱠᱟᱱᱟ, ᱱᱚᱛᱮ ᱨᱮ ᱡᱚᱢᱟᱜ ᱧᱟᱢᱚᱜ ᱠᱟᱱᱟ, ᱱᱚᱛᱮ ᱨᱮ ᱱᱩᱠᱩ ᱠᱚ ᱡᱚᱢᱮᱜᱼᱟ᱾ ᱟᱨ ᱵᱟᱰᱟᱭ ᱜᱮ ᱱᱩᱠᱩ ᱡᱚᱢᱟᱜ ᱧᱟᱢᱚᱜ ᱠᱟᱱᱟ, ᱮᱱᱮᱡ ᱦᱚᱪᱚ ᱠᱚᱣᱟᱹᱧ᱾ ᱮᱱᱮᱡ ᱟᱵᱚ᱾ ᱮᱱᱮᱡ ᱟᱵᱚᱱ᱾ ᱰᱤᱡᱮ ᱵᱚᱱ ᱮᱱᱮᱡᱼᱟ᱾ ᱰᱤᱡᱮ ᱵᱚᱱ ᱮᱱᱮᱡᱼᱟ, ᱥᱴᱮᱡ ᱨᱮᱦᱚᱸ ᱵᱚᱱ ᱮᱱᱮᱡᱼᱟ᱾ ᱟᱨ ᱪᱮᱫ ᱵᱚᱱ ᱮᱱᱮᱡᱼᱟ? ᱟᱨ ᱪᱮᱫ ᱵᱚᱱ ᱮᱱᱮᱡᱼᱟ? ᱦᱳᱭ, ᱟᱨ ᱰᱤᱡᱮ ᱱᱟᱦᱟᱜ ᱟᱹᱰᱤ ᱠᱚᱲᱟ ᱱᱟᱦᱟᱜ ᱮᱱᱮᱡ ᱦᱩᱭᱩᱜᱼᱟ ᱱᱟᱦᱟᱜ ᱯᱩᱨᱟᱹ ᱜᱩᱰᱩᱢ ᱜᱩᱰᱩᱢ, ᱰᱟᱵᱩ ᱰᱟᱵᱩ, ᱟᱭ ᱪᱮᱫ? ᱱᱚᱛᱮ ᱮᱥᱮᱫᱚᱜ ᱠᱟᱱᱛᱮ ᱱᱚᱛᱮ ᱵᱟᱠᱚ